ᱡᱟᱶᱟᱭ ᱫᱚ ᱟᱢ ᱛᱟᱦᱮᱱᱟ ᱥᱮ ᱵᱟᱝ? ᱦᱮᱸ, ᱠᱩᱲᱤ ᱡᱟᱶᱟᱭ ᱫᱚ ᱟᱢ ᱛᱟᱦᱮᱱᱟ ᱥᱮ ᱵᱟᱝ? ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲ ᱟᱹᱰᱤ ᱜᱚᱰ ᱡᱚᱦᱟᱨ᱾ ᱛᱚ ᱛᱮᱦᱮᱧ ᱫᱚ ᱱᱚᱣᱟ ᱥᱟᱠᱟᱢ ᱚᱲᱮᱡ ᱱᱤᱭᱮ ᱵᱚᱱ ᱜᱟᱯᱟᱞ ᱢᱟᱨᱟᱜᱼᱟ᱾ ᱡᱟᱦᱟᱸ ᱠᱚ ᱥᱚᱢᱟᱫᱷᱟᱱᱮᱫ ᱛᱟᱵᱚᱱᱟ ᱥᱟᱠᱟᱢ ᱚᱲᱮᱡ ᱵᱟᱨᱮᱛᱮ ᱟᱹᱰᱤ ᱡᱟᱹᱥᱛᱤ ᱜᱟᱱ ᱜᱮ ᱵᱷᱤᱰᱤᱭᱳ ᱧᱮᱞ ᱧᱟᱢᱚᱜ ᱠᱟᱱᱟ᱾ ᱟᱵᱚ ᱥᱟᱶᱛᱟ ᱥᱚᱢᱟᱡᱽ ᱨᱮ ᱰᱟᱹᱱ ᱰᱟᱹᱯᱟᱹᱱ ᱦᱤᱥᱟᱹ ᱥᱩᱭᱟᱹ ᱛᱮᱫᱚ ᱥᱩᱫᱷᱩ ᱚᱱᱟ ᱠᱚᱛᱮ ᱫᱚ ᱵᱟᱝᱵᱚᱱ ᱮᱯᱷᱮᱠᱴᱚᱜ ᱠᱟᱱᱟ, ᱚᱱᱟ ᱥᱟᱶᱛᱮ ᱟᱭᱢᱟ ᱜᱟᱱ ᱡᱤᱱᱤᱥ ᱛᱮᱵᱚᱱ ᱮᱯᱷᱮᱠᱴᱚᱜ ᱠᱟᱱᱟ᱾ ᱢᱟᱱᱮ ᱱᱤᱛᱚᱜ ᱥᱤᱠᱷᱱᱟᱹᱛ ᱨᱮᱱᱟᱜ ᱡᱩᱜᱽ ᱨᱮ ᱥᱟᱱᱟᱢ ᱦᱚᱲ ᱠᱚ ᱥᱤᱠᱷᱱᱟᱹᱛᱚᱜ ᱠᱟᱱᱟ, ᱵᱩᱫᱽᱫᱷᱤ ᱡᱤᱵᱤ ᱠᱚ ᱵᱮᱱᱟᱜ ᱠᱟᱱᱟ᱾ ᱯᱳᱭᱞᱳ ᱨᱮ ᱞᱟᱦᱟ ᱱᱚᱣᱟ ᱞᱤᱧ ᱢᱮᱱ ᱞᱮᱜᱮ, ᱠᱳᱱᱳ ᱫᱤᱱ ᱦᱚᱸ ᱚᱦᱚᱝᱠᱟᱨᱤ ᱟᱨ ᱨᱟᱹᱜᱤ ᱦᱚᱲ ᱫᱚ ᱟᱞᱚᱵᱮᱱ ᱵᱮᱱᱟᱜᱼᱟ, ᱱᱚᱣᱟ ᱜᱮᱞᱤᱧ ᱢᱮᱱᱟ᱾ ᱵᱮᱱᱟᱜ ᱠᱷᱟᱱ ᱵᱮᱱ ᱵᱩᱫᱽᱫᱷᱤᱢᱟᱱ ᱦᱚᱲ ᱵᱮᱱᱟᱜ ᱵᱮᱱ ᱟᱨ ᱫᱟᱲᱮᱭᱟᱱ ᱦᱚᱲ ᱵᱮᱱᱟᱜ ᱵᱮᱱ᱾ ᱫᱟᱲᱮᱭᱟᱱ ᱦᱚᱲ ᱫᱚ ᱠᱳᱱᱳ ᱫᱤᱱ ᱨᱮᱦᱚᱸ ᱚᱦᱚᱝᱠᱟᱨ ᱟᱨ ᱨᱟᱹᱜᱤ ᱵᱟᱝ ᱠᱚ ᱩᱫᱩᱜᱟ, ᱥᱟᱱᱛᱚ ᱠᱚ ᱛᱟᱦᱮᱱᱟ, ᱴᱷᱟᱱᱰᱟ ᱢᱟᱛᱷᱟ ᱨᱮᱠᱚ ᱛᱟᱦᱮᱱᱟ᱾ ᱚᱦᱚᱝᱠᱟᱨ ᱠᱟᱛᱮ ᱡᱚᱛᱚ ᱵᱚᱱ ᱫᱷᱟᱥᱟᱣ ᱪᱟᱵᱟᱜ ᱠᱟᱱᱟ ᱟᱨ ᱫᱚᱢᱮ ᱨᱟᱹᱜᱤ ᱩᱫᱩᱜ ᱠᱟᱛᱮ ᱱᱤᱡᱮ ᱜᱮ ᱵᱚᱱ ᱯᱷᱟᱸᱥᱟᱜ ᱠᱟᱱᱟ᱾ ᱚᱱᱟ ᱠᱷᱟᱹᱛᱤᱨ ᱤᱧ ᱢᱮᱱᱟ, ᱚᱦᱚᱝᱠᱟᱨ ᱟᱨ ᱨᱟᱹᱜᱤ ᱵᱟᱝ ᱩᱫᱩᱜ ᱠᱟᱛᱮ ᱴᱷᱟᱱᱰᱟ ᱢᱟᱛᱷᱟ ᱛᱮ ᱩᱭᱦᱟᱹᱨ ᱠᱟᱛᱮ ᱵᱩᱫᱽᱫᱷᱤ ᱛᱮ ᱪᱟᱞᱟᱜ ᱢᱮ, ᱥᱟᱱᱛᱚ ᱥᱤᱥᱴᱚ ᱛᱟᱦᱮᱱ ᱢᱮ᱾ ᱡᱟᱦᱟᱸ ᱜᱮ ᱦᱩᱭᱩᱜ ᱠᱟᱱᱟ ᱡᱷᱚᱛᱚ ᱥᱤᱠᱷᱱᱟᱹᱛ ᱮᱢᱟ ᱠᱚᱢ ᱵᱷᱟᱞᱮ ᱵᱷᱟᱵᱽᱛᱮ ᱥᱟᱱᱟᱢ ᱦᱚᱲ᱾ ᱛᱮᱦᱮᱧ ᱱᱚᱣᱟ ᱵᱷᱤᱰᱤᱭᱳ ᱧᱮᱞ ᱠᱟᱛᱮ ᱮᱛᱚ ᱢᱟᱭᱟᱝ ᱞᱚᱞᱚᱭᱮᱱ ᱛᱟᱹᱞᱤᱧᱟ, ᱢᱟᱱᱮ ᱵᱟᱹᱞᱤᱧ ᱛᱟᱦᱮᱸ ᱫᱟᱲᱮᱭᱟᱫᱟ᱾ ᱢᱟᱱᱮ ᱪᱮᱫ ᱞᱮᱠᱟ ᱵᱤᱪᱟᱹᱨ ᱪᱟᱞᱟᱜ ᱠᱟᱱᱟ ᱟᱵᱚ ᱥᱟᱱᱛᱟᱲ ᱥᱚᱢᱟᱡᱽ ᱨᱮ, ᱥᱟᱶᱛᱟ ᱨᱮ? ᱱᱚᱣᱟ ᱥᱚᱴᱷᱤᱠ ᱵᱤᱪᱟᱹᱨ ᱠᱟᱱᱟ ᱥᱮ ᱵᱟᱝ ᱠᱟᱱᱟ, ᱟᱯᱮ ᱠᱚᱦᱚᱸ ᱞᱟᱹᱭ ᱛᱟᱵᱚᱱ ᱯᱮ, ᱡᱟᱦᱟᱸ ᱠᱚ ᱵᱤᱪᱟᱹᱨᱮᱫ ᱛᱟᱵᱚᱱ ᱱᱤᱛᱚᱜ᱾ ᱦᱚᱭᱛᱚ ᱟᱯᱮᱭᱟᱜ ᱢᱟᱭᱟᱢ ᱠᱚᱦᱚᱸ ᱞᱚᱞᱚᱜ ᱛᱟᱯᱮᱭᱟ ᱱᱚᱣᱟ ᱵᱷᱤᱰᱤᱭᱳ ᱠᱚᱯᱮ ᱧᱮᱞ ᱞᱮᱠᱷᱟᱱ ᱦᱟᱸᱜ᱾ ᱛᱚ ᱴᱷᱤᱠ ᱜᱮᱭᱟ, ᱛᱟᱦᱚᱞᱮ ᱪᱚᱞᱚ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱩᱲᱤ ᱡᱟᱶᱟᱭ ᱫᱚ ᱟᱢ ᱛᱟᱦᱮᱱᱟ ᱥᱮ ᱵᱟᱝ? ᱦᱮᱸ, ᱠᱩᱲᱤ ᱡᱟᱶᱟᱭ ᱫᱚ ᱟᱢ ᱛᱟᱦᱮᱱᱟ ᱥᱮ ᱵᱟᱝ? ᱦᱮᱸ? ᱳᱭ, ᱳᱭ, ᱦᱮᱸ, ᱵᱟᱝ, ᱵᱟᱝ᱾ ᱚᱱᱟ ᱵᱟᱝ᱾ ᱚᱱᱟ ᱵᱟᱝ, ᱱᱤᱛᱚᱜ ᱫᱚ ᱵᱟᱝ᱾ ᱛᱩᱛᱟᱹᱢ ᱢᱮ, ᱛᱩ᱾ ᱪᱩᱨᱤ ᱛᱩᱛᱟᱹᱢ᱾ ᱟᱞᱚᱢ ᱠᱚᱭᱟ ᱩᱱᱤ᱾ ᱪᱩᱨᱤ ᱛᱩᱛᱟᱭ ᱢᱮ᱾ ᱞᱟᱲᱟ ᱛᱟᱢ ᱚᱱᱟ ᱫᱚ ᱡᱚᱛᱚ᱾ ᱪᱩᱯᱪᱟᱯ ᱠᱚᱫᱚᱢ ᱛᱩᱫᱟ᱾ ᱵᱟᱝ ᱦᱩᱭᱩᱜᱼᱟ᱾ ᱢᱤᱫᱴᱮᱡ ᱪᱩᱲᱤ ᱨᱮ ᱛᱤᱨᱮ ᱵᱟᱝ ᱛᱟᱦᱮᱱ ᱛᱟᱢᱟ᱾ ᱮᱱᱟᱱ ᱵᱟᱢ ᱢᱮᱱ ᱞᱮᱫ, ᱱᱤᱛᱚᱜ ᱮᱢ ᱤᱭᱟᱹ ᱵᱟᱝ᱾ ᱨᱟᱹᱯᱩᱫ ᱪᱟᱵᱟᱭ ᱛᱟᱢᱟ᱾ ᱢᱚᱡᱽ ᱛᱮ ᱛᱤ ᱡᱟᱦᱟᱸ ᱞᱮᱠᱟ ᱜᱮ᱾ ᱛᱤ ᱢᱚᱡᱽ ᱛᱮ᱾ ᱰᱮᱵᱨᱤ ᱟᱞᱚ᱾ ᱟᱢᱟᱜ ᱛᱤ ᱨᱮᱜᱮ ᱟᱴᱠᱟᱣ ᱢᱮ᱾ ᱦᱳᱭ, ᱮᱠᱫᱚᱢ ᱢᱚᱡᱽ ᱛᱮ, ᱮᱠᱫᱚᱢ ᱥᱟᱵᱫᱷᱟᱱ ᱛᱮ᱾ ᱟᱢᱟᱜ ᱛᱤ ᱨᱮᱜᱮ ᱟᱴᱠᱟᱣ ᱢᱮ᱾ ᱫᱟᱭᱟ ᱢᱟᱭᱟ ᱢᱮᱱᱟᱜ ᱠᱷᱟᱡ ᱥᱟᱵᱫᱷᱟᱱ ᱛᱮ᱾ ᱚᱱᱟ ᱵᱟᱝ᱾ ᱧᱮᱞ ᱫᱟᱯᱮ ᱛᱚ, ᱫᱤᱥᱚᱢ ᱨᱮᱱᱟᱜ ᱵᱤᱪᱟᱹᱨ ᱯᱮ ᱧᱮᱞ ᱫᱟ ᱛᱚ, ᱪᱮᱫ ᱞᱮᱠᱟ ᱵᱤᱪᱟᱹᱨ ᱫᱟᱠᱚ? ᱟᱨᱚ ᱱᱚᱝᱠᱟ ᱯᱷᱮᱢᱤᱞᱤ ᱨᱮ ᱚᱱᱠᱟ ᱯᱮ ᱠᱷᱟᱹᱯᱟᱹᱨᱤ ᱛᱟᱯᱟᱢᱚᱜᱼᱟ ᱥᱟᱢᱤ ᱥᱛᱨᱤ, ᱠᱷᱟᱹᱯᱟᱹᱨᱤ ᱛᱟᱯᱟᱢᱚᱜ ᱯᱮ ᱥᱟᱢᱤ ᱥᱛᱨᱤ, ᱠᱤᱱᱛᱩ ᱫᱤᱥᱚᱢ ᱦᱚᱲ ᱥᱮ ᱟᱛᱳ ᱦᱚᱲ ᱴᱷᱮᱱ ᱫᱚ ᱟᱞᱚᱯᱮ ᱥᱚᱫᱚᱨᱟ, ᱟᱭᱳ ᱵᱟᱵᱟ ᱴᱷᱮᱱ ᱫᱚ ᱟᱞᱚᱯᱮ ᱥᱚᱫᱚᱨᱟ᱾ ᱱᱤᱡᱮ ᱛᱮᱜᱮ ᱥᱚᱢᱟᱫᱷᱟᱱ ᱨᱮᱱᱟᱜ ᱠᱩᱨᱩᱢᱩᱴᱩᱭ ᱛᱟᱵᱚᱱ ᱯᱮ᱾ ᱱᱤᱡᱮ ᱦᱚᱸ ᱱᱤᱡᱮ ᱛᱮᱜᱮ ᱠᱩᱨᱩᱢᱩᱴᱩ ᱨᱮᱱᱟᱜ ᱪᱮᱥᱴᱟᱭ ᱦᱩᱭᱩᱜᱼᱟ ᱥᱚᱢᱟᱫᱷᱟᱱ᱾ ᱚᱠᱚᱭ ᱪᱮᱛᱟᱱ ᱨᱮᱢ ᱯᱟᱹᱛᱭᱟᱹᱣ ᱟᱭᱟ? ᱟᱭᱳ ᱵᱟᱵᱟᱢ ᱢᱮᱛᱟᱣᱟᱭᱟ, ᱥᱮ ᱟᱹᱛᱩ ᱦᱚᱲᱮᱢ ᱢᱮᱛᱟ ᱠᱚᱣᱟ, ᱥᱮ ᱫᱤᱥᱚᱢ ᱦᱚᱲᱮᱢ ᱢᱮᱛᱟ ᱠᱚᱣᱟ? ᱥᱚᱢᱟᱫᱷᱟᱱ ᱫᱟᱲᱮᱭᱟᱜᱼᱟ ᱠᱚ ᱫᱚ ᱥᱚᱴᱷᱤᱠ ᱵᱷᱟᱵᱽᱛᱮ? ᱱᱚᱣᱟ ᱜᱮ ᱤᱧᱟᱹᱜ ᱥᱚᱱᱫᱮᱦᱚ᱾ ᱠᱟᱨᱚᱱ ᱫᱚ ᱦᱩᱭᱩᱜ ᱠᱟᱱᱟ, ᱡᱟᱦᱟᱸ ᱛᱤᱱᱟᱹᱜ ᱰᱤᱵᱚᱥ ᱧᱮᱞ ᱧᱟᱢᱚᱜ ᱠᱟᱱᱟ, ᱡᱟᱦᱟᱸᱭ ᱜᱮ ᱢᱤᱫ ᱦᱚᱲ ᱨᱟᱹᱡᱤ ᱛᱟᱦᱮᱱ ᱠᱟᱱᱟ ᱚᱱᱟ ᱰᱤᱵᱚᱥ ᱨᱮ, ᱟᱨ ᱢᱤᱫ ᱦᱚᱲ ᱫᱚ ᱨᱟᱹᱡᱤ ᱵᱟᱭ ᱛᱟᱦᱮᱱ ᱠᱟᱱᱟ᱾ ᱟᱢ ᱛᱟᱦᱮᱱᱟ ᱥᱮ ᱵᱟᱝ? ᱟᱢ ᱛᱟᱦᱮᱱᱟ ᱥᱮ ᱵᱟᱝ? ᱢᱮᱱ ᱢᱮ, ᱡᱚᱜ ᱥᱟᱯᱷᱟᱭ ᱢᱮ᱾ ᱡᱚᱜ ᱥᱟᱯᱷᱟᱭ ᱢᱮ᱾ ᱟᱹᱰᱤ ᱜᱷᱟᱹᱲᱤᱡ ᱥᱚᱢᱚᱭ ᱵᱚᱞᱮ ᱦᱟᱛᱟᱣᱟ᱾ ᱦᱟᱭᱟ᱾ ᱩᱥᱟᱹᱨᱟ᱾ ᱡᱚᱛᱚᱭ ᱱᱚᱰᱮ᱾ ᱵᱟᱝ, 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 ᱵᱟᱝ᱾ ᱳᱭ, ᱳᱭ᱾ ᱳᱭ᱾ ᱟᱹᱰᱤ ᱵᱟᱹᱲᱤᱡ ᱠᱟᱹᱢᱤ ᱫᱟ ᱠᱤᱱᱛᱩ᱾ ᱳᱭ᱾ ᱱᱚᱣᱟ ᱵᱟᱝ ᱦᱩᱭᱩᱜ ᱛᱟᱢᱟ᱾ ᱟᱢᱟᱜ ᱨᱟᱸᱜᱟ᱾ ᱟᱢᱟᱜ ᱨᱟᱸᱜᱟ ᱫᱚᱥᱨᱟ ᱪᱮᱫ ᱮᱢ ᱞᱮᱠᱷᱟ ᱵᱟᱭ ᱠᱟᱹᱢᱤ ᱛᱟᱢᱟ, ᱨᱟᱸᱜᱟᱣ ᱵᱟᱭ ᱠᱟᱹᱢᱤ ᱛᱟᱢᱟ, ᱪᱮᱫ ᱦᱚᱸ ᱵᱟᱭ ᱠᱟᱹᱢᱤ ᱛᱟᱢᱟ᱾ ᱱᱚᱣᱟ ᱨᱮᱦᱚᱸ ᱵᱚᱱ ᱧᱮᱞ ᱫᱟᱲᱮᱭᱟᱜ ᱠᱟᱱᱟ, ᱠᱚᱲᱟ ᱜᱤᱫᱽᱨᱟᱹ ᱨᱟᱹᱡᱤ ᱵᱟᱹᱱᱩᱭᱟ, ᱪᱮᱫᱟᱜ ᱥᱮ ᱨᱟᱜ ᱮᱫᱟᱭ, ᱢᱮᱫ ᱫᱟᱜ ᱡᱚᱨᱚᱜ ᱠᱟᱱ ᱛᱟᱭᱟ ᱦᱤᱰᱤᱨ ᱦᱤᱰᱤᱨ᱾ ᱠᱚᱲᱟ ᱜᱤᱫᱽᱨᱟᱹ ᱨᱟᱹᱡᱤ ᱵᱟᱹᱱᱩᱭᱟ ᱰᱤᱵᱚᱥ ᱨᱮ, ᱛᱟᱦᱞᱮ ᱟᱹᱛᱩ ᱦᱚᱲ ᱪᱮᱫ ᱠᱚ ᱢᱮᱱᱫᱟ? ᱞᱟᱹᱭ ᱫᱟᱠᱚ, "ᱢᱟᱭᱟᱭ ᱩᱰᱩᱠ ᱠᱟᱱ ᱛᱟᱢᱟ ᱱᱤᱛᱚᱜ, ᱞᱟᱦᱟᱛᱮ ᱵᱟᱢ ᱩᱭᱦᱟᱹᱨ ᱞᱮᱜᱼᱟ?" ᱛᱚ ᱥᱚᱢᱟᱫᱷᱟᱱ ᱠᱟᱱᱟ ᱱᱚᱣᱟ᱾ ᱛᱟᱦᱞᱮ ᱡᱟᱦᱟᱸᱭ ᱟᱯᱮ ᱯᱮ ᱞᱟᱹᱭᱫᱟ ᱢᱟᱭᱟ ᱩᱰᱩᱠᱚᱜ ᱠᱟᱱ ᱛᱟᱢᱟ, ᱟᱯᱮᱭᱟᱜ ᱜᱮ ᱠᱳᱱᱳ ᱫᱤᱱ ᱥᱚᱝᱥᱟᱨ ᱨᱮ ᱠᱷᱟᱹᱯᱟᱹᱨᱤ ᱛᱟᱯᱟᱢ ᱵᱟᱝ ᱦᱩᱭ ᱠᱟᱱᱟ? ᱮᱴᱠᱮᱴᱚᱬᱮ ᱵᱟᱝ ᱦᱩᱭ ᱠᱟᱱᱟ? ᱟᱯᱮ ᱰᱤᱵᱳᱨᱥ ᱦᱩᱭ ᱞᱟᱹᱠᱛᱤ ᱛᱟᱦᱮᱸ ᱠᱟᱱᱟ ᱛᱚ, ᱡᱷᱚᱛᱚ ᱦᱚᱲ ᱰᱤᱵᱳᱨᱥ ᱠᱚᱜ ᱯᱮ᱾ ᱰᱤᱵᱳᱨᱥ ᱜᱮ ᱡᱩᱫᱤ ᱥᱚᱢᱚᱥᱥᱟ ᱨᱮᱱᱟᱜ ᱥᱚᱢᱟᱫᱷᱟᱱ ᱠᱟᱱᱟ, ᱛᱟᱦᱚᱞᱮ ᱟᱯᱮ ᱦᱚᱸ ᱰᱤᱵᱳᱨᱥ ᱠᱚᱜ ᱯᱮ ᱡᱷᱚᱛᱚ ᱦᱚᱲ᱾ ᱯᱨᱚᱛᱛᱮᱠᱴᱤ ᱯᱷᱮᱢᱮᱞᱤ ᱨᱮ, ᱯᱨᱚᱛᱛᱮᱠᱴᱤ ᱥᱚᱝᱥᱟᱨ ᱨᱮ ᱠᱷᱟᱹᱯᱟᱹᱨᱤ ᱛᱟᱯᱟᱢ ᱮᱴᱠᱮᱴᱚᱬᱮ ᱛᱟᱦᱮᱱ ᱜᱮᱭᱟ, ᱠᱤᱱᱛᱩ ᱱᱚᱣᱟ ᱫᱚ ᱥᱚᱢᱟᱫᱷᱟᱱ ᱫᱚ ᱵᱟᱝ ᱠᱟᱱᱟ ᱡᱮ ᱰᱤᱵᱳᱨᱥ ᱜᱮ ᱟᱥᱚᱞ ᱥᱚᱢᱟᱫᱷᱟᱱ᱾ ᱛᱟᱦᱚᱞᱮ ᱰᱤᱵᱳᱨᱥ ᱞᱮᱱᱠᱷᱟᱱ ᱜᱮ ᱥᱚᱢᱚᱥᱥᱟ ᱥᱚᱢᱟᱫᱷᱟᱱ ᱮᱱᱟ᱾ ᱱᱚᱣᱟ ᱫᱚ ᱚᱠᱟ ᱥᱤᱥᱴᱮᱢ, ᱟᱹᱞᱤᱧ ᱫᱚ ᱵᱟᱹᱞᱤᱧ ᱵᱩᱡᱽ ᱫᱟᱲᱮᱭᱟᱜ ᱠᱟᱱᱟ, ᱢᱟᱱᱮ ᱥᱟᱱᱛᱟᱲ ᱥᱚᱢᱟᱡᱽ ᱨᱮ ᱪᱮᱫ ᱞᱮᱠᱟ ᱠᱚ ᱥᱚᱢᱟᱫᱷᱟᱱᱮᱫ ᱛᱟᱵᱚᱱᱟ᱾ ᱟᱹᱰᱤ ᱠᱷᱟᱨᱟᱯ ᱵᱩᱡᱷᱟᱹᱜ ᱠᱟᱱᱟ, ᱢᱟᱱᱮ ᱢᱟᱭᱟᱢ ᱞᱚᱞᱚᱜ ᱠᱟᱱᱟ, ᱪᱮᱫ ᱦᱚᱸ ᱞᱟᱹᱭ ᱛᱮᱱᱟᱜ ᱵᱟᱹᱱᱩᱜᱼᱟ, ᱢᱟᱱᱮ ᱮᱛᱚ ᱠᱷᱟᱨᱟᱯ ᱵᱩᱡᱷᱟᱹᱜ ᱠᱟᱱᱟ᱾ ᱟᱯᱮ ᱫᱤᱥᱚᱢ ᱦᱚᱲ ᱜᱮ ᱵᱤᱪᱟᱹᱨ ᱛᱟᱵᱚᱱ ᱯᱮ᱾ ᱡᱟᱦᱟᱱᱟᱜ ᱜᱮ ᱥᱚᱢᱚᱥᱥᱟ ᱦᱩᱭ ᱠᱟᱱᱟ, ᱚᱱᱟ ᱥᱚᱢᱟᱫᱷᱟᱱ ᱡᱩᱫᱤ ᱵᱟᱝᱯᱮ ᱫᱟᱲᱮᱭᱟᱜᱼᱟ, ᱚᱱᱟ ᱠᱷᱟᱹᱛᱤᱨ ᱫᱤᱥᱚᱢ ᱨᱮᱱ ᱦᱚᱲ ᱢᱮᱱᱟᱜ ᱠᱚᱣᱟ, ᱯᱩᱞᱤᱥ ᱯᱨᱚᱥᱟᱥᱚᱱ ᱢᱮᱱᱟᱜᱼᱟ, ᱠᱳᱨᱴ ᱠᱟᱪᱷᱟᱹᱨᱤ ᱢᱮᱱᱟᱜᱼᱟ, ᱦᱮᱸ ᱥᱮ ᱵᱟᱝ? ᱚᱸᱰᱮ ᱠᱚ ᱥᱚᱢᱟᱫᱷᱟᱱᱟ᱾ ᱛᱟᱦᱚᱞᱮ ᱟᱯᱮ ᱜᱮᱯᱮ ᱰᱤᱥᱟᱭᱤᱰ ᱜᱚᱫ ᱠᱟᱫᱟ ᱡᱮ ᱥᱟᱠᱟᱢ ᱚᱲᱮᱡ, ᱥᱟᱠᱟᱢ ᱚᱲᱮᱡ ᱦᱩᱭᱱᱟ, ᱟᱨ ᱫᱷᱚᱨᱚᱢ ᱞᱚᱴᱟ ᱫᱟᱜ ᱡᱟᱦᱟᱸᱛᱮ ᱵᱚᱸᱜᱟ ᱵᱩᱨᱩᱣᱟᱜ ᱠᱟᱹᱢᱤ ᱦᱚᱨᱟ ᱦᱩᱭᱩᱜᱼᱟ, ᱵᱚᱸᱜᱟ ᱵᱩᱨᱩ ᱟᱛᱮᱫ ᱜᱮ ᱥᱟᱱᱟᱢ ᱠᱤᱪᱷᱩ ᱵᱚᱱ ᱠᱚᱨᱟᱣᱟ᱾ ᱚᱱᱟ ᱵᱚᱸᱜᱟ ᱵᱩᱨᱩ ᱵᱚᱱ ᱡᱚᱦᱟᱨ ᱱᱮᱦᱚᱨ ᱟᱠᱚᱣᱟ, ᱞᱚᱴᱟ ᱫᱟᱜ ᱚᱱᱟ ᱯᱮ ᱛᱷᱤᱭᱟᱹ ᱞᱚᱴᱚᱢᱮᱫ ᱛᱟᱵᱚᱱᱟ᱾ ᱱᱚᱣᱟ ᱫᱚ ᱫᱷᱚᱨᱚᱢ ᱨᱮᱱᱟᱜ ᱠᱟᱹᱢᱤ ᱦᱩᱭᱩᱜ ᱠᱟᱱᱟ ᱥᱮ ᱚᱫᱷᱚᱨᱚᱢ ᱨᱮᱱᱟᱜ ᱠᱟᱹᱢᱤ ᱦᱩᱭᱩᱜ ᱠᱟᱱᱟ? ᱱᱚᱣᱟ ᱟᱵᱚ ᱵᱤᱪᱟᱹᱨ ᱛᱟᱵᱚᱱ ᱯᱮ᱾ ᱡᱟᱦᱟᱸ ᱞᱚᱴᱟ ᱫᱟᱜ ᱠᱚ ᱛᱷᱤᱭᱟᱹᱭᱮᱫᱟ, ᱞᱚᱴᱟ ᱫᱟᱜ ᱫᱚ ᱵᱚᱸᱜᱟ ᱵᱩᱨᱩ ᱠᱚ ᱮᱢ ᱟᱠᱟᱫ ᱵᱚᱱᱟ, ᱟᱠᱚ ᱵᱚᱱ ᱱᱮᱦᱚᱨ ᱫᱟᱲᱮᱭᱟᱠᱚ ᱢᱟᱱ, ᱡᱚᱦᱟᱨ ᱫᱟᱲᱮᱭᱟᱠᱚ ᱢᱟᱱ, ᱚᱱᱟ ᱞᱚᱴᱟ ᱫᱟᱜ ᱥᱟᱢᱟᱝ ᱨᱮ ᱫᱚᱦᱚ ᱠᱟᱛᱮ᱾ ᱱᱚᱝᱠᱟ ᱟᱵᱚ ᱟᱹᱨᱤᱪᱟᱹᱞᱤ ᱛᱟᱵᱚᱱ, ᱱᱚᱝᱠᱟ ᱠᱚ ᱵᱮᱱᱟᱣ ᱦᱚᱴᱚ ᱟᱠᱟᱫ ᱵᱚᱱᱟ ᱵᱚᱸᱜᱟ ᱵᱩᱨᱩ ᱠᱚ᱾ ᱛᱟᱦᱚᱞᱮ ᱚᱱᱟ ᱞᱚᱴᱟ ᱫᱟᱜ ᱯᱮ ᱛᱷᱤᱭᱟᱹ ᱞᱚᱴᱚᱢ ᱦᱚᱪᱚᱭᱮᱫ ᱠᱚᱣᱟ, ᱫᱷᱚᱨᱚᱢ ᱞᱚᱴᱟ ᱫᱟᱜ᱾ ᱫᱷᱚᱨᱚᱢ ᱞᱚᱴᱟ ᱫᱟᱜ ᱯᱮ ᱢᱮᱱᱟ ᱱᱚᱛᱮ, ᱟᱨ ᱫᱷᱚᱨᱚᱢ ᱜᱮᱯᱮ ᱛᱷᱤᱭᱟᱹ ᱜᱤᱰᱤ ᱦᱚᱪᱚᱭᱮᱫ ᱠᱚᱣᱟ᱾ ᱫᱷᱚᱨᱚᱢ ᱟᱛᱮᱫ ᱯᱮ ᱵᱤᱪᱟᱹᱨ ᱫᱟ ᱥᱮ ᱚᱫᱷᱚᱨᱚᱢ ᱟᱛᱮᱫ ᱯᱮ ᱵᱤᱪᱟᱹᱨ ᱮᱫᱟ? ᱱᱚᱣᱟ ᱫᱚ, ᱱᱚᱣᱟ ᱜᱮ ᱵᱟᱝ ᱵᱩᱡᱷᱟᱹᱜ ᱠᱟᱱᱟ᱾ ᱚᱠᱚᱭ ᱰᱤᱵᱳᱨᱥ ᱮ ᱢᱮᱱᱫᱟ ᱡᱮ ᱰᱤᱵᱳᱨᱥ ᱠᱚ ᱦᱩᱭᱩᱜᱼᱟ, ᱥᱟᱠᱟᱢ ᱚᱲᱮᱡ ᱠᱚ ᱦᱩᱭᱩᱜᱼᱟ, ᱩᱱᱠᱩ ᱯᱷᱟᱭᱤᱱ ᱞᱟᱹᱠᱛᱤ ᱢᱮᱱᱟᱜᱼᱟ, ᱩᱱᱠᱩ ᱯᱷᱩᱨᱟᱹᱱ ᱠᱚ ᱦᱩᱭᱩᱜᱼᱟ᱾ ᱩᱱᱠᱤᱱ ᱡᱟᱦᱟᱸᱭ ᱠᱤᱱ ᱢᱮᱱᱫᱟ, ᱠᱩᱲᱤ ᱜᱤᱫᱽᱨᱟᱹ ᱠᱚᱲᱟ ᱜᱤᱫᱽᱨᱟᱹ, ᱡᱮ ᱤᱧ ᱫᱚ ᱱᱩᱭ ᱠᱚᱲᱟ ᱜᱤᱫᱽᱨᱟᱹ ᱥᱟᱞᱟᱜ ᱫᱚ ᱵᱟᱹᱧ ᱛᱟᱦᱮᱱᱟ ᱟᱨ ᱱᱩᱭ ᱠᱩᱲᱤ ᱜᱤᱫᱽᱨᱟᱹ ᱥᱟᱞᱟᱜ ᱫᱚ ᱵᱟᱹᱧ ᱛᱟᱦᱮᱱᱟ, ᱦᱮᱸ, ᱚᱱᱠᱟ ᱠᱤᱱ ᱡᱟᱦᱟᱸᱭ ᱠᱤᱱ ᱢᱮᱢᱮᱱ ᱠᱟᱱᱟ, ᱛᱚ ᱩᱱᱠᱤᱱ ᱢᱮᱱ ᱞᱟᱹᱠᱛᱤ ᱛᱟᱦᱮᱸ ᱠᱟᱱᱟ, ᱵᱟᱯᱞᱟ ᱞᱟᱦᱟᱨᱮ ᱱᱚᱣᱟ ᱪᱤᱱᱛᱟᱹ ᱵᱷᱟᱵᱽᱱᱟ ᱞᱟᱹᱠᱛᱤ ᱛᱟᱦᱮᱸ ᱠᱟᱱ ᱛᱟᱵᱮᱱᱟ, ᱥᱟᱱᱟᱢ ᱠᱤᱪᱷᱩ ᱵᱟᱲᱟᱭ ᱠᱟᱛᱮ ᱵᱩᱡᱽ ᱠᱟᱛᱮ ᱵᱟᱯᱞᱟ ᱞᱟᱹᱠᱛᱤ ᱛᱟᱦᱮᱸ ᱠᱟᱱ ᱛᱟᱵᱮᱱᱟ, ᱦᱮᱸ ᱥᱮ ᱵᱟᱝ? ᱱᱤᱛᱚᱜ ᱫᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱟᱵᱮᱱ ᱨᱮᱱ ᱟᱭᱳ ᱵᱟᱵᱟ ᱨᱟᱹᱡᱤ ᱠᱟᱛᱮ ᱠᱚ ᱵᱟᱯᱞᱟ ᱟᱠᱟᱫ ᱵᱮᱱᱟ, ᱟᱵᱮᱱ ᱨᱮᱱ ᱟᱭᱳ ᱵᱟᱵᱟ ᱵᱟᱝ ᱞᱟᱲᱟᱜ ᱠᱚ᱾ ᱠᱚᱣᱟ, ᱰᱟᱲᱚᱢ ᱠᱚᱣᱟᱞᱮ᱾ ᱱᱤᱛᱚᱜ ᱠᱚᱲᱟ ᱜᱤᱫᱽᱨᱟᱹ ᱞᱟᱭᱤᱯᱷ ᱨᱮ ᱦᱮᱡ ᱠᱟᱛᱮᱫ ᱜᱤᱫᱽᱨᱟᱹ ᱠᱚᱢ ᱡᱟᱱᱟᱢ ᱠᱮᱫ ᱠᱚᱣᱟ ᱟᱨᱮᱢ ᱞᱟᱹᱭᱟ ᱡᱮ ᱰᱤᱵᱳᱨᱥᱚᱜ ᱟᱹᱧ, ᱵᱟᱹᱧ ᱛᱟᱦᱮᱱᱟ ᱱᱩᱭ ᱠᱚᱲᱟ ᱜᱤᱫᱽᱨᱟᱹ ᱥᱟᱞᱟᱜ᱾ ᱱᱚᱣᱟ ᱫᱚ ᱢᱟᱡᱟᱠ ᱠᱟᱱᱟ ᱠᱤ? ᱤᱪᱪᱷᱟᱹ ᱢᱚᱛᱚ ᱨᱮᱱᱰᱤ ᱞᱮᱠᱷᱟᱱ ᱜᱮ ᱦᱩᱭ ᱜᱚᱫ ᱱᱟ ᱥᱮ ᱪᱮᱫ? ᱢᱤᱫᱴᱮᱱ ᱥᱤᱢᱟᱹ ᱢᱮᱱᱟᱜᱼᱟ, ᱡᱟᱭᱜᱟ ᱢᱮᱱᱟᱜᱼᱟ᱾ ᱠᱩᱲᱤ ᱜᱤᱫᱽᱨᱟᱹ ᱥᱟᱵ ᱠᱟᱜ ᱢᱮ, ᱠᱩᱲᱤ ᱜᱤᱫᱽᱨᱟᱹ ᱱᱚᱝᱠᱟ ᱢᱤᱫᱴᱮᱱ ᱠᱚᱲᱟ ᱜᱤᱫᱽᱨᱟᱹ ᱚᱲᱟᱜ ᱨᱮ ᱛᱟᱦᱮᱸ ᱞᱮᱱᱟᱭ, ᱜᱤᱫᱽᱨᱟᱹ ᱯᱟᱭᱫᱟ ᱦᱚᱴᱚ ᱠᱮᱫᱮᱭᱟ ᱟᱨ ᱰᱤᱵᱳᱨᱥ ᱮ ᱦᱟᱛᱟᱣ ᱠᱮᱫᱟ᱾ ᱟᱨᱚ ᱚᱱᱠᱟ ᱜᱮ ᱩᱱᱤ ᱠᱩᱲᱤ ᱜᱤᱫᱽᱨᱟᱹ ᱮᱴᱟᱜ ᱡᱟᱭᱜᱟ ᱨᱮ ᱪᱟᱞᱟᱜᱼᱟᱭ, ᱟᱨᱚ ᱚᱸᱰᱮ ᱠᱤᱪᱷᱩ ᱫᱤᱱᱮ ᱛᱟᱦᱮᱸᱭᱮᱱᱟ, ᱟᱨᱚ ᱰᱤᱵᱳᱨᱥ ᱮ ᱦᱟᱛᱟᱣ ᱠᱮᱫᱟ᱾ ᱚᱱᱠᱟ ᱜᱮ ᱢᱟᱱᱮ ᱚᱱᱟ ᱫᱚ ᱵᱮᱵᱽᱥᱟ ᱞᱮᱠᱟ ᱨᱮᱱᱴ ᱮᱢ ᱟᱠᱟᱫ ᱠᱚᱣᱟ ᱠᱩᱲᱤ ᱜᱤᱫᱽᱨᱟᱹ᱾ ᱠᱩᱲᱤ ᱜᱤᱫᱽᱨᱟᱹ ᱩᱱᱟᱹᱜ ᱯᱟᱣᱟᱨ ᱠᱚ ᱮᱢ ᱟᱠᱟᱫ ᱠᱚᱣᱟ, ᱡᱟᱨ ᱡᱚᱱᱱᱮ ᱤᱪᱪᱷᱟᱹ ᱢᱚᱛᱚ ᱠᱚ ᱠᱚᱨᱟᱣ ᱦᱚᱪᱚᱱᱤᱡ᱾ ᱥᱟᱶᱛᱟ ᱥᱚᱢᱟᱡᱽ ᱱᱚᱝᱠᱟ ᱠᱟᱛᱮ ᱱᱟᱯᱟᱭ ᱨᱮ ᱛᱟᱦᱮᱱ ᱛᱟᱵᱚᱱᱟ᱾ ᱛᱚ ᱟᱹᱰᱤ ᱜᱟᱱ ᱯᱟᱨᱴ ᱜᱮ ᱩᱰᱩᱠᱚᱜᱼᱟ ᱱᱚᱣᱟ ᱠᱚ ᱱᱤᱭᱮ᱾ ᱥᱟᱱᱟᱢ ᱦᱚᱲ ᱜᱮ ᱵᱩᱡᱽ ᱛᱟᱵᱚᱱ ᱯᱮ, ᱪᱮᱸᱜᱷᱟᱜ ᱛᱟᱵᱚᱱ ᱯᱮ, ᱪᱮᱴᱷᱟᱜ ᱛᱟᱵᱚᱱ ᱯᱮ᱾ ᱵᱟᱠᱷᱟᱱ ᱫᱚ ᱱᱚᱝᱠᱟ ᱠᱟᱛᱮᱫ ᱥᱟᱱᱟᱢ ᱥᱟᱱᱛᱟᱲ ᱵᱚᱱ ᱰᱤᱵᱳᱨᱥ ᱪᱟᱵᱟᱜᱼᱟ᱾ ᱥᱩᱫᱷᱩ ᱠᱚᱲᱟ ᱜᱤᱫᱽᱨᱟᱹ ᱜᱮ ᱢᱤᱫ ᱥᱟᱭᱤᱰ ᱨᱮᱠᱚ ᱛᱟᱦᱮᱱᱟ ᱟᱨ ᱥᱩᱫᱷᱩ ᱠᱩᱲᱤ ᱜᱤᱫᱽᱨᱟᱹ ᱜᱮ, ᱵᱟᱨ ᱯᱟᱦᱴᱟ ᱵᱚᱱ ᱛᱟᱦᱮᱱᱟ᱾ ᱠᱩᱲᱤ ᱜᱤᱫᱽᱨᱟᱹ ᱦᱚᱸ ᱟᱠᱚᱣᱟᱜ ᱡᱟᱹᱛ ᱛᱮ ᱨᱟᱹᱜᱤ ᱛᱮᱠᱚ ᱛᱟᱦᱮᱱᱟ, ᱠᱚᱲᱟ ᱜᱤᱫᱽᱨᱟᱹ ᱦᱚᱸ ᱟᱠᱚᱣᱟᱜ ᱡᱟᱹᱛ ᱛᱮ ᱨᱟᱹᱜᱤ ᱛᱮᱠᱚ ᱛᱟᱦᱮᱱᱟ᱾ ᱟᱫᱚ ᱜᱤᱫᱽᱨᱟᱹ ᱡᱟᱱᱟᱢ ᱨᱮᱱᱟᱜ ᱡᱟᱦᱟᱸ ᱥᱤᱥᱴᱮᱢ, ᱚᱱᱟ ᱫᱚ ᱟᱫᱚ ᱪᱤᱠᱟᱹᱛᱮ ᱛᱮᱭᱟᱨᱚᱜᱼᱟ? ᱥᱟᱱᱛᱟᱲ ᱥᱟᱶᱛᱟ ᱨᱮ ᱪᱮᱫ ᱞᱮᱠᱟ ᱦᱮᱡ ᱟᱠᱟᱱᱟ, ᱪᱮᱫ ᱞᱮᱠᱟᱱ ᱥᱚᱢᱚᱥᱥᱟ ᱨᱮᱵᱚᱱ ᱦᱮᱡ ᱥᱮᱴᱮᱨ ᱟᱠᱟᱱᱟ, ᱥᱟᱱᱟᱢ ᱥᱮᱫ ᱛᱮ ᱟᱵᱚ ᱫᱚᱠᱚ ᱡᱚᱵᱫᱟᱣ ᱟᱠᱟᱫ ᱵᱚᱱᱟ᱾ ᱟᱨ ᱟᱵᱚ ᱫᱚᱵᱚᱱ ᱞᱟᱹᱭᱫᱟ ᱡᱮ ᱢᱤᱫ ᱥᱮᱫ ᱛᱮᱜᱮ ᱟᱵᱚ ᱥᱚᱢᱚᱥᱥᱟ ᱨᱮ ᱢᱮᱱᱟᱜ ᱵᱚᱱᱟ, ᱟᱭᱢᱟ ᱥᱮᱫ ᱛᱮ ᱥᱚᱢᱚᱥᱥᱟ ᱨᱮᱵᱚᱱ ᱡᱷᱟᱹᱞᱤ ᱟᱠᱟᱱᱟ᱾ ᱛᱟᱦᱮᱱᱟ ᱥᱮ ᱵᱟᱝ? ᱵᱟᱝ, ᱵᱟᱝ᱾ ᱚᱱᱟ ᱵᱟᱝ᱾ ᱚᱱᱟ ᱵᱟᱝ, ᱱᱤᱛᱚᱜ ᱫᱚ ᱵᱟᱝ᱾ ᱛᱩᱛᱟᱹᱢ ᱯᱮ ᱛᱩ᱾ ᱪᱩᱨᱤ ᱛᱩᱛᱟᱹᱢ᱾ ᱟᱞᱚᱢ ᱠᱟᱭᱟ ᱩᱱᱤ᱾ ᱚᱱᱟ ᱵᱟᱝ, ᱚᱱᱟ ᱵᱟᱝ ᱢᱮᱛᱟᱭ ᱠᱟᱱᱟᱭ ᱡᱮ ᱟᱢᱮᱢ ᱛᱟᱦᱮᱱᱟ ᱥᱮ ᱵᱟᱝ ᱛᱟᱦᱮᱱᱟ᱾ ᱱᱚᱸᱰᱮ ᱫᱚ ᱯᱩᱨᱟᱹ ᱠᱞᱤᱭᱟᱨᱚᱜ ᱠᱟᱱᱟ ᱡᱮ ᱱᱩᱠᱩ ᱫᱚ ᱡᱳᱨ ᱡᱚᱵᱚᱥᱛᱤ ᱠᱟᱛᱮ ᱠᱚ ᱰᱤᱵᱳᱨᱥ ᱮᱫ ᱠᱤᱱᱟᱹ, ᱥᱟᱠᱟᱢ ᱠᱚ ᱚᱲᱮᱡ ᱦᱚᱪᱚᱭᱮᱫ ᱠᱤᱱᱟᱹ, ᱚᱨ ᱪᱷᱟᱲᱟᱣᱮᱫ ᱠᱤᱱᱟ ᱠᱚ, ᱡᱳᱨ ᱠᱟᱛᱮ ᱚᱨ ᱠᱟᱛᱮ ᱠᱚ ᱪᱷᱟᱲᱟᱣᱮᱫ ᱠᱤᱱᱟᱹ᱾ ᱵᱩᱡᱽ ᱛᱟᱵᱚᱱ ᱯᱮ᱾ ᱟᱹᱞᱤᱧ ᱢᱮᱱᱟ, ᱡᱟᱦᱟᱸ ᱞᱮᱠᱟᱱᱟᱜ ᱜᱮ ᱮᱴᱠᱮᱴᱚᱬᱮ ᱦᱩᱭᱩᱜᱼᱟ, ᱟᱹᱞᱤᱧ ᱯᱷᱳᱱ ᱟᱹᱞᱤᱧ ᱯᱮ, ᱵᱚᱨᱚᱝᱪᱚ ᱟᱹᱞᱤᱧ ᱞᱤᱧ ᱥᱚᱢᱟᱫᱷᱟᱱ ᱠᱟᱛᱟ ᱯᱮ ᱡᱚᱛᱚᱴᱟ ᱞᱤᱧ ᱫᱟᱲᱮᱭᱟᱜᱼᱟ᱾ ᱟᱨ ᱵᱟᱹᱞᱤᱧ ᱫᱟᱲᱮᱭᱟᱜ ᱠᱷᱟᱱ ᱫᱚ ᱚᱱᱠᱟ ᱞᱮᱠᱟᱱ ᱠᱚ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱠᱚ ᱚᱱᱟ ᱨᱮᱱᱟᱜ ᱠᱚ ᱥᱚᱢᱟᱫᱷᱟᱱ ᱠᱟᱛᱟ ᱵᱚᱱᱟ᱾ ᱡᱟᱦᱟᱸᱭ ᱚᱱᱠᱟ ᱞᱮᱠᱟᱱ ᱵᱩᱫᱽᱫᱷᱤᱡᱤᱵᱤ ᱦᱚᱲ ᱢᱮᱱᱟᱜ ᱠᱚᱣᱟ᱾ ᱡᱟᱦᱟᱱᱟᱜ ᱜᱮ ᱥᱚᱝᱥᱟᱨ ᱨᱮ ᱮᱴᱠᱮᱴᱚᱬᱮ ᱦᱩᱭᱩᱜ ᱠᱟᱱᱟ, ᱡᱟᱦᱟᱱᱟᱜ ᱜᱮ ᱯᱨᱚᱵᱞᱮᱢ ᱦᱩᱭᱩᱜ ᱠᱟᱱᱟ, ᱯᱷᱳᱱ ᱛᱟᱵᱚᱱ ᱯᱮ ᱟᱹᱞᱤᱧ ᱴᱷᱮᱱ᱾ ᱡᱟᱦᱟᱸ ᱨᱮᱢ ᱢᱚᱱᱮᱭᱟ ᱡᱮ ᱱᱚᱰᱮ ᱠᱟᱹᱴᱤᱡ ᱤᱧ ᱨᱟᱜ ᱨᱚᱫᱷᱚᱱᱟ, ᱨᱟᱜ ᱨᱚᱫᱷᱚᱱ ᱞᱮᱠᱷᱟᱱ ᱵᱷᱟᱜᱮ ᱰᱟᱦᱟᱨ ᱠᱚ ᱩᱫᱩᱜ ᱟᱹᱧᱟᱹ, ᱚᱱᱠᱟ ᱞᱮᱠᱟ ᱫᱚ ᱵᱟᱝ ᱧᱮᱞ ᱧᱟᱢᱚᱜ ᱠᱟᱱᱟ᱾ ᱵᱷᱟᱜᱮ ᱠᱷᱚᱱᱟᱜ ᱵᱟᱹᱲᱤᱡ ᱰᱟᱦᱟᱨ ᱨᱮᱠᱚ ᱩᱫᱩᱜ ᱟᱹᱱᱤᱡ ᱠᱟᱱᱟ᱾ ᱥᱤᱠᱷᱱᱟᱹᱛ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ ᱱᱮᱛᱟᱨ ᱠᱚ ᱟᱵᱚ ᱥᱟᱱᱛᱟᱲ ᱠᱚᱣᱟᱜ ᱥᱤᱠᱷᱱᱟᱹᱛ ᱡᱩᱜᱽ ᱨᱮ, ᱡᱮ ᱢᱤᱫ ᱦᱚᱲ ᱡᱩᱫᱤ ᱨᱟᱹᱡᱤ ᱛᱟᱦᱮᱱᱟᱭ ᱟᱨ ᱢᱤᱫ ᱦᱚᱲ ᱡᱩᱫᱤ ᱨᱟᱹᱡᱤ ᱵᱟᱭ ᱛᱟᱦᱮᱱᱟ, ᱮᱸᱰᱮᱠᱷᱟᱱ ᱚᱱᱟ ᱫᱚ ᱰᱤᱵᱳᱨᱥ ᱫᱚ ᱵᱟᱝ ᱜᱟᱱᱚᱜᱼᱟ, ᱚᱸᱰᱮ ᱫᱚ ᱥᱟᱠᱟᱢ ᱚᱲᱮᱡ ᱫᱚ ᱵᱟᱝ ᱜᱟᱱᱚᱜᱼᱟ᱾ ᱠᱨᱟᱭᱤᱢ ᱨᱮᱱᱟᱜ ᱠᱚ ᱠᱟᱹᱢᱤᱭᱮᱫᱟ, ᱟᱱᱞᱤᱜᱮᱞ ᱵᱷᱟᱵᱽ ᱛᱮᱠᱚ ᱠᱟᱹᱢᱤᱭᱮᱫᱟ ᱱᱚᱣᱟ᱾